ᱯᱟᱹᱦᱤᱞ ᱫᱚ ᱵᱟᱦᱟ ᱞᱟᱦᱟ᱾ ᱦᱮᱸ, ᱡᱚᱛᱚ ᱦᱚᱲ ᱛᱮ ᱢᱤᱫ ᱫᱚᱢ ᱛᱮᱜᱮ᱾ ᱚᱱᱟ ᱫᱚ ᱠᱚᱢ ᱥᱚᱢᱚᱭ ᱨᱮᱜᱮ ᱦᱩᱭᱩᱜ ᱛᱟᱵᱚᱱᱟ᱾ ᱟᱫᱚ ᱪᱮᱫ ᱟᱵᱚᱨᱮᱱ ᱜᱤᱫᱽᱨᱟᱹ ᱠᱚ ᱭᱟ ᱟᱵᱚ ᱢᱟᱹᱡᱷᱤ ᱛᱷᱟᱱ ᱰᱚᱵᱚᱜ ᱫᱟᱵᱚᱱ? ᱡᱟᱦᱮᱨ ᱛᱷᱟᱱ ᱰᱚᱵᱚᱜ ᱫᱟᱵᱚᱱ? ᱛᱚᱵᱮ ᱱᱚᱣᱟ ᱫᱚ ᱚᱠᱚᱭᱟᱜ ᱜᱟᱹᱞᱛᱤ? ᱟᱵᱚ ᱥᱚᱢᱟᱡᱟᱜ ᱜᱟᱹᱞᱛᱤ, ᱟᱵᱚ ᱜᱚᱜᱚ ᱵᱟᱵᱟᱣᱟᱜ ᱜᱟᱹᱞᱛᱤ᱾ ᱪᱮᱫᱟᱜ ᱠᱤ ᱵᱟᱵᱚᱱ ᱞᱟᱹᱭ ᱟᱠᱚ ᱠᱟᱱᱟ ᱟᱵᱚ ᱱᱚᱣᱟ ᱫᱚ ᱟᱵᱚᱣᱟᱜ ᱢᱟᱹᱡᱷᱤ ᱛᱷᱟᱱ ᱠᱟᱱᱟ, ᱱᱚᱣᱟ ᱫᱚ ᱟᱵᱚᱣᱟᱜ ᱡᱟᱦᱮᱨ ᱛᱷᱟᱱ ᱠᱟᱱᱟ᱾ ᱡᱚᱦᱟᱨ᱾ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱥᱟᱱᱛᱷᱟᱞᱤ GRD news ᱨᱮ᱾ ᱤᱧ ᱜᱮ ᱥᱤᱵᱩ ᱦᱮᱢᱵᱨᱚᱢ᱾ ᱱᱤᱛᱚᱜ ᱥᱟᱱᱛᱟᱞ ᱥᱚᱢᱟᱡᱽ ᱨᱮ ᱧᱮᱞᱚᱜ ᱠᱟᱱᱟ, ᱦᱩᱰᱤᱧ ᱦᱩᱰᱤᱧ ᱜᱤᱫᱟᱹᱨ ᱠᱚ ᱟᱠᱚᱣᱟᱜ ᱫᱷᱚᱨᱚᱢ ᱠᱷᱚᱱ ᱥᱮ ᱟᱠᱚᱣᱟᱜ ᱫᱷᱚᱨᱚᱢ ᱪᱮᱛᱟᱱ ᱯᱟᱹᱛᱭᱟᱹᱣ ᱪᱟᱵᱟ ᱠᱟᱛᱮ ᱵᱟᱹᱭ ᱵᱟᱹᱭᱛᱮ ᱮᱴᱟᱜ ᱫᱷᱚᱨᱚᱢ ᱥᱮᱫ ᱠᱚ ᱜᱚᱭᱚᱱᱚᱜ ᱠᱟᱱ ᱧᱮᱞᱛᱮ ᱫᱩᱢᱠᱟ ᱴᱚᱴᱷᱟ ᱨᱮᱱ ᱟᱹᱜᱩᱣᱟᱹᱱ ᱠᱚ, ᱡᱟᱦᱟᱸ ᱫᱷᱚᱨᱚᱢ ᱫᱚᱨᱚᱫᱤᱭᱟᱹ ᱦᱚᱲ ᱠᱚ ᱥᱮ ᱥᱟᱱᱛᱟᱞ ᱥᱚᱢᱟᱡᱽ ᱨᱩᱠᱷᱤᱭᱟᱹ ᱫᱚᱦᱚᱭ ᱩᱭᱦᱟᱹᱨᱮᱫ ᱦᱚᱲ ᱠᱚ ᱱᱤᱛᱚᱜ ᱱᱚᱣᱟ ᱠᱚ ᱧᱮᱞ ᱠᱟᱛᱮ ᱥᱟᱯᱛᱟᱦᱤᱠ ᱯᱩᱡᱟᱹ ᱠᱚ ᱮᱦᱚᱵ ᱟᱠᱟᱫᱟ, ᱡᱟᱦᱟᱸ ᱫᱚ ᱥᱟᱱᱛᱟᱞ ᱥᱚᱢᱟᱡᱽ ᱨᱮ ᱢᱮᱱᱟᱜ ᱟᱠᱟᱫ ᱫᱷᱚᱨᱚᱢ ᱴᱷᱟᱶ, ᱡᱟᱦᱮᱨ ᱜᱟᱲ ᱟᱨ ᱢᱟᱹᱡᱷᱤ ᱛᱷᱟᱱ ᱨᱮ ᱥᱟᱯᱛᱟᱦᱤᱠ ᱵᱚᱸᱜᱟ ᱵᱩᱨᱩ ᱠᱚ ᱮᱦᱚᱵ ᱟᱠᱟᱫᱟ᱾ ᱡᱮᱢᱚᱱ ᱩᱱᱠᱩᱣᱟᱜ ᱱᱚᱣᱟ ᱜᱮ ᱡᱚᱥ ᱢᱮᱱᱟᱜᱼᱟ ᱡᱮ ᱡᱟᱦᱟᱸ ᱱᱤᱛᱚᱜ ᱦᱩᱰᱤᱧ ᱦᱩᱰᱤᱧ ᱡᱩᱣᱟᱹᱱ ᱠᱚ ᱥᱮ ᱦᱩᱰᱤᱧ ᱦᱩᱰᱤᱧ ᱜᱤᱫᱟᱹᱨ ᱠᱚ ᱦᱟᱨᱟᱜ ᱠᱟᱱ ᱟᱨ ᱟᱯᱱᱟᱨᱟᱜ ᱥᱟᱶᱛᱟ ᱥᱚᱢᱟᱡᱽ ᱨᱮᱭᱟᱜ ᱵᱚᱸᱜᱟ ᱵᱩᱨᱩ ᱪᱮᱛᱟᱱ ᱯᱟᱹᱛᱭᱟᱹᱣ ᱵᱟᱝ ᱦᱩᱭ ᱠᱷᱟᱹᱛᱤᱨ ᱛᱮ ᱩᱱᱠᱩ ᱮᱴᱟᱜ ᱫᱷᱚᱨᱚᱢ ᱥᱮᱫ ᱠᱚ ᱜᱚᱭᱚᱱᱚᱜ ᱠᱟᱱ, ᱩᱱᱠᱩ ᱡᱟᱛᱮ ᱟᱯᱱᱟᱨᱟᱜ ᱫᱷᱚᱨᱚᱢ ᱨᱮᱭᱟᱜ ᱵᱚᱸᱜᱟ ᱵᱩᱨᱩ ᱨᱮ ᱯᱟᱹᱛᱭᱟᱹᱣ ᱚᱪᱚ ᱫᱚᱦᱚᱭ ᱞᱟᱹᱜᱤᱫ ᱛᱮ ᱱᱤᱛᱚᱜ ᱥᱟᱱᱛᱟᱞ ᱯᱟᱨᱜᱟᱱᱟ ᱨᱮᱭᱟᱜ ᱫᱩᱢᱠᱟ ᱴᱚᱴᱷᱟ ᱠᱚᱨᱮ ᱱᱤᱛᱚᱜ ᱥᱟᱯᱛᱟᱦᱤᱠ ᱵᱚᱸᱜᱟ ᱵᱩᱨᱩ ᱦᱩᱭᱩᱜ ᱠᱟᱱᱟ ᱢᱟᱹᱡᱷᱤ ᱛᱷᱟᱱ ᱨᱮ᱾ ᱩᱱᱠᱩ ᱱᱚᱣᱟ ᱠᱚ ᱢᱮᱱᱮᱜᱼᱟ ᱡᱮ ᱡᱟᱦᱟᱸ ᱟᱹᱜᱩᱣᱟᱹᱱ ᱠᱚ, ᱡᱟᱦᱟᱸ ᱠᱚ ᱥᱟᱶᱛᱟ ᱥᱩᱥᱟᱹᱨᱤᱭᱟᱹ ᱠᱚ, ᱩᱱᱠᱩᱣᱟᱜ ᱢᱮᱱ ᱢᱮᱱᱟᱜᱼᱟ ᱡᱮ ᱟᱵᱚᱨᱮᱱ ᱦᱩᱰᱤᱧ ᱦᱩᱰᱤᱧ ᱜᱤᱫᱟᱹᱨ ᱠᱚ, ᱩᱱᱠᱩ ᱠᱟᱹᱴᱤᱡ ᱠᱷᱚᱱ ᱟᱵᱚᱣᱟᱜ ᱵᱚᱸᱜᱟ ᱴᱷᱟᱶ ᱥᱮ ᱯᱩᱡᱟᱹᱭ ᱛᱷᱟᱱ ᱵᱟᱝ ᱤᱫᱤ ᱠᱷᱟᱹᱛᱤᱨ ᱛᱮ ᱟᱵᱚᱣᱟᱜ ᱵᱚᱸᱜᱟ ᱵᱩᱨᱩ ᱪᱮᱛᱟᱱ ᱨᱮ ᱩᱱᱠᱩᱣᱟᱜ ᱯᱟᱹᱛᱭᱟᱹᱣ ᱪᱟᱵᱟᱜ ᱠᱟᱱᱟ᱾ ᱡᱮᱞᱮᱠᱟ ᱫᱤᱠᱩ ᱠᱚ ᱥᱮ ᱮᱴᱟᱜ ᱪᱷᱟᱹᱛᱤᱠ ᱡᱟᱹᱛᱤ ᱠᱚᱵᱚᱱ ᱧᱮᱞ ᱠᱚᱣᱟ, ᱵᱟᱝᱢᱟ ᱩᱱᱠᱩ ᱨᱮᱱ ᱮᱸᱜᱟᱛ ᱟᱯᱟᱛ ᱦᱩᱰᱤᱧ ᱦᱩᱰᱤᱧ ᱠᱷᱚᱱ ᱜᱮ ᱜᱤᱫᱟᱹᱨ ᱟᱠᱚᱣᱟᱜ ᱢᱚᱱᱫᱤᱨ ᱥᱮ ᱢᱚᱥᱡᱤᱫ, ᱜᱤᱨᱡᱟᱹ ᱚᱲᱟᱜ ᱮᱢᱟᱱ ᱠᱚᱨᱮ ᱠᱚ ᱤᱫᱤ ᱠᱚᱣᱟ᱾ ᱚᱱᱟ ᱤᱫᱤᱛᱮ ᱩᱱᱠᱩ ᱨᱮᱱ ᱜᱤᱫᱽᱨᱟᱹ ᱡᱚᱠᱷᱚᱱ ᱜᱮ ᱚᱱᱟ ᱟᱠᱚᱣᱟᱜ ᱵᱚᱸᱜᱟ ᱴᱷᱟᱶ ᱥᱮ ᱢᱚᱱᱫᱤᱨ, ᱢᱚᱥᱡᱤᱫ, ᱜᱤᱨᱡᱟᱹ ᱚᱲᱟᱜ ᱥᱮᱫ ᱛᱮᱠᱚ ᱯᱟᱨᱚᱢᱚᱜᱼᱟ, ᱛᱚᱠᱷᱚᱱ ᱜᱮ ᱠᱚ ᱜᱚᱰ ᱡᱚᱦᱟᱨᱟᱜᱼᱟ᱾ ᱱᱚᱝᱠᱟ ᱠᱟᱛᱮ ᱟᱛᱳ ᱨᱮᱱ ᱦᱚᱲ ᱠᱚᱠᱚ ᱵᱩᱡᱷᱟᱹᱣᱮᱫ ᱠᱚᱣᱟ᱾ ᱥᱟᱶᱛᱮ ᱡᱟᱦᱟᱸ ᱱᱤᱛ ᱠᱟᱛᱮ ᱨᱮᱱ ᱥᱟᱱᱛᱟᱞ ᱥᱚᱢᱟᱡᱽ ᱨᱮᱱ ᱦᱩᱰᱤᱧ ᱦᱩᱰᱤᱧ ᱜᱤᱫᱟᱹᱨ ᱠᱚ ᱚᱠᱟ ᱞᱮᱠᱟ ᱦᱟᱺᱰᱤ ᱯᱟᱹᱣᱨᱟᱹ ᱧᱩ ᱥᱮᱫ ᱠᱚ ᱜᱚᱭᱚᱱᱚᱜ ᱠᱟᱱᱟ, ᱚᱱᱟ ᱫᱚ ᱫᱷᱚᱨᱚᱢ ᱨᱮᱭᱟᱜ ᱠᱟᱛᱷᱟ ᱵᱟᱝ ᱵᱟᱲᱟᱭ ᱠᱷᱟᱹᱛᱤᱨ ᱛᱮ᱾ ᱚᱱᱟ ᱤᱫᱤ ᱛᱮ ᱩᱱᱠᱩ ᱥᱟᱶᱛᱟ ᱥᱩᱥᱟᱹᱨᱤᱭᱟᱹ ᱥᱮ ᱫᱷᱚᱨᱚᱢ ᱫᱚᱨᱚᱫᱤᱭᱟᱹ ᱦᱚᱲ ᱠᱚ ᱟᱛᱳ ᱟᱛᱳ ᱪᱟᱞᱟᱣ ᱠᱟᱛᱮ ᱦᱚᱲ ᱠᱚ ᱥᱟᱶ ᱜᱟᱞᱢᱟᱨᱟᱣ ᱠᱟᱛᱮ ᱦᱚᱲ ᱠᱚ ᱵᱩᱡᱷᱟᱹᱣᱮᱫ ᱠᱚᱣᱟ ᱡᱮ ᱟᱵᱚᱣᱟᱜ ᱫᱷᱚᱨᱚᱢ ᱴᱷᱟᱶ ᱢᱟᱹᱡᱷᱤ ᱛᱷᱟᱱ ᱟᱨ ᱡᱟᱦᱮᱨ ᱛᱷᱟᱱ ᱨᱮ ᱥᱟᱯᱛᱟᱦᱤᱠ ᱵᱚᱸᱜᱟ ᱵᱩᱨᱩ ᱮᱛᱚᱦᱚᱵ ᱢᱟ ᱟᱨ ᱟᱵᱚᱨᱮᱱ ᱜᱤᱫᱟᱹᱨ ᱡᱮᱢᱚᱱ ᱮᱴᱟᱜ ᱫᱷᱚᱨᱚᱢ ᱦᱚᱲ ᱨᱮᱱ ᱞᱮᱠᱟᱜᱮ ᱟᱯᱱᱟᱨᱟᱜ ᱵᱚᱸᱜᱟᱭ ᱴᱷᱟᱶ ᱨᱮ ᱠᱚ ᱜᱚᱰ ᱡᱚᱦᱟᱨ ᱥᱟᱶᱛᱮ ᱟᱯᱱᱟᱨ ᱨᱮᱱ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱦᱤᱡᱩᱜ ᱟᱨ ᱫᱷᱚᱨᱚᱢ ᱠᱟᱹᱢᱤ ᱨᱮᱠᱚ ᱞᱟᱦᱟ ᱫᱟᱲᱮᱜ ᱢᱟ ᱢᱮᱱᱛᱮ᱾ ᱚᱱᱟ ᱚᱠᱛᱮ ᱨᱮ ᱡᱟᱦᱟᱸ ᱟᱛᱳ ᱟᱛᱳ ᱪᱟᱞᱟᱣ ᱠᱟᱛᱮ ᱟᱛᱳ ᱦᱚᱲ ᱠᱚᱭ ᱵᱩᱡᱷᱟᱹᱣᱮᱫ ᱠᱚ ᱥᱟᱶᱛᱟ ᱥᱩᱥᱟᱹᱨᱤᱭᱟᱹ, ᱫᱮᱞᱟ ᱚᱱᱟ ᱠᱟᱛᱷᱟ ᱵᱚᱱ ᱟᱸᱡᱚᱢ ᱞᱮᱜᱮ᱾ ᱡᱟᱦᱟᱸᱭ ᱜᱮ ᱱᱟᱣᱟ ᱵᱟᱯᱞᱟᱜ ᱠᱷᱟᱡ ᱠᱚ, ᱡᱚᱛᱚ ᱠᱷᱚᱡ ᱞᱟᱦᱟ ᱵᱟᱹᱦᱩ ᱫᱚ ᱢᱟᱹᱡᱷᱤ ᱛᱷᱟᱱ ᱨᱮ ᱰᱚᱵᱚᱜ ᱟᱹᱪᱩᱨ ᱠᱚᱣᱟ ᱠᱚ᱾ ᱥᱮᱭ ᱠᱟᱱ ᱜᱮᱭᱟ? ᱟᱨ ᱤᱱᱟᱹ ᱵᱟᱫ, ᱦᱮᱸ, ᱟᱨ ᱤᱱᱟᱹ ᱵᱟᱫ ᱱᱚᱣᱟ ᱦᱚᱸ ᱵᱩᱡᱷᱟᱹᱣ ᱟᱹᱪᱩᱨ ᱦᱩᱭᱱᱟ ᱠᱤ ᱡᱟᱦᱮᱨ ᱨᱮ ᱚᱠᱚᱭ ᱢᱮᱱᱟᱭᱟ? ᱡᱟᱦᱮᱨ ᱜᱚᱜᱚ ᱢᱮᱱᱟᱭᱟ ᱠᱤ ᱵᱟᱵᱟ ᱢᱮᱱᱟᱭᱟ? ᱛᱚ ᱢᱮᱱᱟ ᱠᱚ ᱜᱚᱜᱚ ᱢᱮᱱᱟᱭᱟ, ᱚᱸᱰᱮ ᱡᱟᱦᱮᱨ ᱮᱨᱟ ᱡᱟᱦᱮᱨ ᱜᱚᱜᱚ ᱠᱟᱱᱟᱭ᱾ ᱛᱚᱵᱮ ᱚᱠᱟ ᱴᱷᱮᱡ ᱦᱚᱸ ᱟᱵᱚᱣᱟᱜ ᱫᱚ ᱚᱱᱠᱟ ᱫᱚ ᱵᱟᱹᱱᱩᱜ ᱛᱟᱵᱚᱱᱟ ᱠᱤ ᱜᱚᱜᱚ ᱦᱚᱲ ᱵᱚᱸᱜᱟ ᱵᱩᱨᱩᱜ ᱠᱷᱟᱡ ᱠᱚ ᱰᱟᱹᱱᱚᱜᱼᱟ᱾ ᱚᱱᱟ ᱫᱚ ᱟᱵᱚ ᱵᱤᱨᱩᱫᱽ ᱨᱮ ᱢᱤᱫᱴᱮᱡ ᱢᱟᱱᱮ ᱥᱚᱲᱭᱚᱱᱛᱨᱚ ᱪᱟᱞᱟᱜ ᱠᱟᱱᱟ ᱠᱤ ᱜᱚᱜᱚ ᱦᱚᱲ ᱫᱚ ᱵᱟᱵᱚᱱ ᱵᱚᱸᱜᱟ ᱵᱩᱨᱩ ᱦᱚᱪᱚ ᱠᱚᱵᱚᱱ᱾ ᱪᱮᱫᱟᱜ ᱠᱤ ᱡᱩᱫᱤ ᱜᱚᱜᱚ ᱦᱚᱲ ᱵᱚᱸᱜᱟ ᱵᱩᱨᱩ ᱡᱩᱫᱤ ᱵᱟᱭ ᱪᱟᱞᱟᱜ ᱠᱟᱱ ᱠᱷᱟᱡ, ᱚᱱᱟ ᱥᱚᱢᱟᱡᱽ ᱫᱚ ᱛᱟᱭᱱᱚᱢᱚᱜᱼᱟ᱾ ᱪᱮᱫᱟᱜ ᱛᱟᱭᱱᱚᱢᱚᱜᱼᱟ? ᱪᱮᱫᱟᱜ ᱠᱤ ᱜᱚᱜᱚ ᱦᱚᱲ ᱡᱩᱫᱤ ᱪᱟᱞᱟᱜ ᱠᱟᱱ ᱠᱷᱟᱡ, ᱛᱚᱵᱮ ᱜᱤᱫᱽᱨᱟᱹ ᱦᱚᱸ ᱪᱟᱞᱟᱜ ᱮ ᱵᱚᱸᱜᱟ ᱵᱩᱨᱩ᱾ ᱥᱟᱹᱦᱤ ᱠᱟᱱ ᱜᱮᱭᱟ? ᱮᱱᱠᱷᱟᱱ ᱜᱚᱜᱚ ᱦᱚᱲ ᱡᱩᱫᱤ ᱵᱟᱭ ᱪᱟᱞᱟᱜ ᱠᱷᱟᱡ, ᱛᱚᱵᱮ ᱚᱸᱰᱮᱣᱟᱜ ᱫᱷᱚᱨᱚᱢ ᱠᱚᱨᱚᱢ ᱫᱚ ᱫᱷᱤᱨᱮ ᱫᱷᱤᱨᱮ ᱪᱟᱵᱟᱜᱼᱟ᱾ ᱪᱮᱫᱟᱜ ᱠᱤ ᱧᱮᱞ ᱠᱚᱣᱟ ᱵᱚᱱ, ᱟᱹᱰᱤ ᱠᱟᱹᱴᱤᱡ ᱜᱮᱭᱟ ᱜᱤᱫᱽᱨᱟᱹ, ᱫᱤᱠᱩ ᱜᱮ ᱜᱚᱜᱚ ᱦᱚᱲ ᱧᱮᱞ ᱠᱚᱣᱟ ᱵᱚᱱ, ᱮᱱᱠᱷᱟᱱ ᱡᱚᱵᱚᱨᱡᱚᱥᱛᱤ ᱟᱡ ᱨᱮᱱ ᱜᱤᱫᱽᱨᱟᱹ ᱢᱚᱱᱫᱤᱨ ᱛᱮ ᱤᱫᱤᱭᱮᱭᱟ᱾ ᱥᱟᱹᱦᱤ ᱠᱟᱱ ᱜᱮᱭᱟ? ᱜᱤᱫᱽᱨᱟᱹ ᱨᱟᱜᱟᱭ, ᱮᱱᱦᱚᱸ ᱤᱫᱤᱭᱮᱭᱟ ᱢᱚᱱᱫᱤᱨ ᱛᱮ ᱩᱱᱤ᱾ ᱟᱨ ᱩᱱᱤ ᱜᱤᱫᱽᱨᱟᱹ ᱜᱮ ᱛᱷᱚᱲᱟ ᱦᱟᱨᱟ ᱞᱮᱱ ᱠᱷᱟᱡ, ᱚᱱᱛᱮ ᱠᱷᱚᱡ ᱡᱟᱦᱟᱸ ᱛᱤᱥ ᱜᱮ ᱥᱠᱩᱞ ᱪᱟᱞᱟᱜ ᱠᱷᱟᱡ, ᱯᱟᱨᱚᱢᱚᱜ ᱠᱷᱟᱡ, ᱚᱱᱟ ᱢᱚᱱᱫᱤᱨ ᱧᱮᱞ ᱛᱮᱜᱮ ᱱᱚᱣᱟ ᱰᱚᱵᱚᱜᱟᱭ᱾ ᱵᱟᱝ ᱞᱟᱹᱭ ᱦᱩᱭᱩᱜ ᱠᱟᱱᱟ ᱠᱤ ᱱᱚᱣᱟ ᱫᱚ ᱢᱚᱱᱫᱤᱨ ᱠᱟᱱ ᱛᱟᱢᱟ, ᱠᱤ ᱞᱟᱹᱭ ᱦᱩᱭᱩᱜ ᱠᱟᱱᱟ ᱩᱱᱤ ᱠᱷᱟᱡ? ᱵᱟᱝ, ᱩᱱᱤ ᱚᱱᱛᱮ ᱠᱷᱚᱡ ᱯᱟᱨᱚᱢᱚᱜ ᱠᱷᱟᱡ ᱜᱮ ᱱᱚᱝᱠᱟ ᱰᱚᱵᱚᱜᱟ, ᱥᱮ ᱵᱟᱝ? ᱦᱮᱸ, ᱧᱟᱢ ᱠᱮᱫ ᱠᱷᱟᱡ ᱰᱚᱵᱚᱜᱟ᱾ ᱟᱫᱚ ᱪᱮᱫ ᱟᱵᱚᱨᱮᱱ ᱜᱤᱫᱽᱨᱟᱹ ᱠᱚ ᱭᱟ ᱟᱵᱚ ᱢᱟᱹᱡᱷᱤ ᱛᱷᱟᱱ ᱰᱚᱵᱚᱜ ᱫᱟᱵᱚᱱ? ᱡᱟᱦᱮᱨ ᱛᱷᱟᱱ ᱰᱚᱵᱚᱜ ᱫᱟᱵᱚᱱ? ᱛᱚᱵᱮ ᱱᱚᱣᱟ ᱫᱚ ᱚᱠᱚᱭᱟᱜ ᱜᱟᱹᱞᱛᱤ? ᱟᱵᱚ ᱥᱚᱢᱟᱡᱟᱜ ᱜᱟᱹᱞᱛᱤ, ᱟᱵᱚ ᱜᱚᱜᱚ ᱵᱟᱵᱟᱣᱟᱜ ᱜᱟᱹᱞᱛᱤ᱾ ᱪᱮᱫᱟᱜ ᱠᱤ ᱵᱟᱵᱚᱱ ᱞᱟᱹᱭ ᱟᱠᱚ ᱠᱟᱱᱟ ᱵᱚᱱ, ᱱᱚᱣᱟ ᱫᱚ ᱟᱵᱚᱣᱟᱜ ᱢᱟᱹᱡᱷᱤ ᱛᱷᱟᱱ ᱠᱟᱱᱟ, ᱱᱚᱣᱟ ᱫᱚ ᱟᱵᱚᱣᱟᱜ ᱡᱟᱦᱮᱨ ᱛᱷᱟᱱ ᱠᱟᱱᱟ, ᱡᱟᱦᱟᱸ ᱛᱤᱥ ᱱᱚᱛᱮ ᱠᱷᱚᱡ ᱯᱟᱨᱚᱢᱚᱜ ᱵᱚᱱ ᱰᱚᱵᱚᱜ ᱵᱚᱱ᱾ ᱛᱚᱵᱮ ᱱᱚᱣᱟ ᱫᱚ ᱟᱵᱚᱣᱟᱜ ᱜᱮᱛᱚ ᱜᱟᱹᱞᱛᱤ ᱫᱚ᱾ ᱟᱵᱚᱨᱮᱱ ᱜᱤᱫᱽᱨᱟᱹ ᱵᱟᱵᱚᱱ ᱥᱤᱠᱷᱱᱟᱹᱛᱮᱫ ᱠᱚᱣᱟ ᱵᱚᱱ ᱠᱤ ᱵᱟᱝ ᱱᱚᱣᱟ ᱫᱚ ᱢᱟᱹᱡᱷᱤ ᱛᱷᱟᱱ ᱠᱟᱱᱟ, ᱱᱚᱣᱟ ᱫᱚ ᱡᱟᱦᱮᱨ ᱛᱷᱟᱱ ᱠᱟᱱᱟ, ᱡᱟᱦᱟᱸ ᱛᱤᱥ ᱜᱮ ᱱᱚᱛᱮ ᱠᱷᱚᱱ ᱯᱟᱨᱚᱢᱚᱜ ᱢᱮ, ᱰᱚᱵᱚᱜ ᱢᱮ᱾ ᱟᱫᱚ ᱱᱚᱣᱟ ᱟᱵᱚᱣᱟᱜ ᱥᱚᱢᱟᱡᱽ, ᱟᱵᱚ ᱜᱚᱜᱚ ᱵᱟᱵᱟᱣᱟᱜ ᱜᱟᱹᱞᱛᱤ ᱠᱟᱱᱟ ᱥᱮ ᱵᱟᱝ? ᱜᱟᱹᱞᱛᱤ ᱠᱟᱱ ᱜᱮᱭᱟ ᱛᱚ᱾ ᱦᱮᱸ, ᱜᱚᱜᱚ ᱵᱟᱵᱟ ᱮᱱᱮᱡ ᱪᱮᱫ ᱞᱮᱠᱟ ᱪᱮᱫ ᱟᱠᱚ ᱟᱵᱚ ᱜᱤᱫᱽᱨᱟᱹ ᱚᱱᱠᱟ ᱜᱮ ᱪᱮᱫᱟ᱾ ᱦᱮᱸ, ᱱᱚᱣᱟ ᱱᱤᱥᱪᱚᱭ ᱠᱟᱱᱟ ᱵᱚᱞᱮ ᱜᱚᱜᱚ ᱵᱟᱵᱟ ᱜᱮ᱾ ᱦᱮᱸ, ᱦᱮᱸ, ᱢᱟᱱᱟ ᱢᱟ ᱵᱟᱹᱱᱩᱜ ᱢᱟᱱᱟ, ᱥᱮ ᱵᱟᱵᱚᱱ ᱦᱮᱣᱟᱭᱮᱫ ᱠᱚᱛᱮ᱾ ᱟᱫᱚ ᱚᱱᱟ ᱞᱟᱹᱜᱤᱫ ᱱᱚᱣᱟ ᱥᱟᱯᱛᱟᱦᱤᱠ ᱵᱚᱸᱜᱟ ᱵᱩᱨᱩ ᱢᱤᱫ ᱨᱚᱠᱚᱢ ᱛᱮ ᱮᱦᱚᱵ ᱫᱟᱵᱚᱱ ᱠᱤ ᱵᱟᱝ ᱟᱵᱚᱨᱮᱱ ᱜᱤᱫᱽᱨᱟᱹ ᱠᱟᱹᱴᱤᱡ ᱠᱷᱚᱱ ᱜᱮ ᱧᱮᱞ ᱠᱤ ᱵᱟᱝ ᱱᱚᱣᱟ ᱫᱚ ᱢᱟᱹᱡᱷᱤ ᱛᱷᱟᱱ ᱠᱟᱱᱟ, ᱱᱚᱰᱮ ᱫᱚ ᱵᱚᱸᱜᱟ ᱵᱩᱨᱩ ᱡᱟᱹᱨᱩᱲ ᱜᱮ ᱛᱟᱵᱚᱱᱟ᱾ ᱪᱮᱫᱟᱜ ᱠᱤ ᱟᱵᱚ ᱫᱚ ᱥᱮᱫᱟᱭ ᱠᱷᱚᱱ ᱟᱴᱷᱣᱟᱨ ᱯᱤᱪᱷᱟᱹ ᱫᱚ ᱵᱟᱵᱚᱱ ᱵᱚᱸᱜᱟ ᱵᱩᱨᱩᱭ ᱫᱟᱵᱚᱱ᱾ ᱟᱫᱚ ᱡᱩᱫᱤ ᱟᱴᱷᱣᱟᱨ ᱟᱴᱷᱣᱟᱨ ᱵᱚᱸᱜᱟ ᱵᱩᱨᱩᱭ ᱠᱷᱟᱡ ᱜᱚᱜᱚ ᱵᱟᱵᱟ ᱜᱤᱫᱽᱨᱟᱹ ᱡᱚᱛᱚ ᱦᱚᱲ, ᱛᱚᱵᱮ ᱩᱱᱤ ᱦᱚᱸ ᱜᱤᱫᱽᱨᱟᱹ ᱠᱷᱚᱡ ᱜᱮ ᱵᱩᱡᱟᱭ ᱠᱤ ᱵᱟᱝ ᱱᱚᱣᱟ ᱫᱚ ᱵᱚᱸᱜᱟ ᱥᱛᱷᱚᱞ ᱠᱟᱱ ᱛᱤᱧᱟ, ᱱᱚᱣᱟ ᱫᱚ ᱰᱚᱵᱚᱜ ᱡᱟᱹᱨᱩᱲᱟ ᱥᱮ ᱵᱟᱝ? ᱟᱨ ᱚᱱᱟ ᱥᱚᱸᱜᱮ ᱥᱚᱸᱜᱮ ᱛᱮ ᱚᱠᱟ ᱟᱭᱢᱟ ᱟᱛᱳ ᱨᱮ ᱧᱮᱞᱚᱜ ᱠᱟᱱ ᱛᱟᱵᱚᱱ, ᱚᱠᱟ ᱫᱟᱬᱟᱭ ᱟᱭᱢᱟ ᱜᱚᱜᱚ ᱦᱚᱲ ᱠᱚ ᱢᱮᱱᱫᱟ ᱠᱚ, "ᱦᱤᱫᱟ ᱵᱟᱹᱵᱩ, ᱟᱹᱰᱤ ᱢᱩᱥᱠᱤᱞ ᱱᱮᱛᱟᱨ ᱢᱟ᱾" ᱢᱟᱱᱮ ᱪᱮᱫ ᱟᱹᱰᱤ ᱢᱩᱥᱠᱤᱞ ᱫᱚ? ᱟᱹᱰᱤ ᱠᱟᱹᱴᱤᱡ ᱠᱷᱚᱡ ᱜᱮ ᱟᱵᱚᱨᱮᱱ ᱜᱤᱫᱽᱨᱟᱹ ᱠᱚᱫᱚ ᱧᱩᱭ ᱫᱟᱠᱚ᱾ ᱪᱮᱫ ᱥᱟᱹᱦᱤ ᱠᱟᱱ ᱜᱮᱭᱟ? ᱚᱠᱚᱭ ᱜᱚᱜᱚ ᱵᱟᱵᱟ ᱦᱚᱸ ᱵᱟᱵᱚᱱ ᱠᱷᱚᱡᱚᱜ ᱟᱵᱚᱱ ᱠᱤ ᱟᱵᱚᱨᱮᱱ ᱜᱤᱫᱽᱨᱟᱹ ᱠᱟᱹᱴᱤᱡ ᱠᱷᱚᱡ ᱦᱟᱺᱰᱤ ᱯᱟᱹᱨᱣᱟᱹ ᱧᱩᱭ᱾ ᱠᱷᱚᱡᱚᱜ ᱟᱵᱚᱱ? ᱵᱟᱵᱚᱱ ᱠᱷᱚᱡᱚᱜ ᱟᱵᱚᱱ᱾ ᱛᱚᱵᱮ ᱩᱱᱠᱩ ᱢᱚᱡᱽ ᱰᱟᱦᱟᱨ ᱛᱮ ᱟᱹᱭᱩᱨ ᱦᱚᱸ ᱟᱵᱚᱣᱟᱜ ᱜᱮ ᱠᱟᱹᱢᱤ ᱠᱟᱱ ᱛᱟᱵᱚᱱᱟ᱾ ᱟᱫᱚ ᱱᱚᱣᱟ ᱚᱠᱟ ᱥᱟᱯᱛᱟᱦᱤᱠ ᱵᱚᱸᱜᱟ ᱵᱩᱨᱩ ᱠᱟᱱ ᱛᱟᱵᱚᱱ, ᱚᱱᱟᱨᱮ ᱦᱚᱸᱜᱼᱚ ᱱᱚᱣᱟ ᱠᱚᱜᱮ ᱢᱩᱫᱽᱫᱟ ᱠᱚ ᱢᱮᱱᱟᱜ ᱛᱟᱵᱚᱱᱟ, ᱪᱤᱠᱟᱛᱮ ᱢᱚᱡᱽ ᱰᱟᱦᱟᱨ ᱛᱮ ᱩᱱᱠᱩ ᱟᱹᱭᱩᱨ ᱠᱚᱵᱚᱱ, ᱚᱱᱟ ᱵᱟᱠᱷᱨᱟ ᱛᱮ ᱢᱤᱫᱴᱮᱱ ᱵᱤᱱᱛᱤ ᱵᱟᱠᱷᱮᱲ ᱦᱚᱸ ᱵᱮᱱᱟᱣ ᱠᱟᱱ ᱛᱟᱵᱚᱱᱟ᱾ ᱚᱱᱟ ᱟᱫᱚ ᱦᱚᱸᱜᱼᱚ ᱱᱚᱝᱠᱟ ᱚᱱᱟ ᱫᱚ ᱢᱮᱱᱟᱜ ᱛᱟᱵᱚᱱᱟ᱾ ᱪᱮᱫᱟᱜ ᱠᱤ ᱧᱮᱞ ᱟᱵᱚᱱ ᱱᱤᱛᱟᱜ ᱚᱠᱟ ᱥᱚᱢᱚᱭ ᱪᱟᱞᱟᱜ ᱠᱟᱱ ᱛᱟᱵᱚᱱ, ᱢᱟᱱᱮ ᱡᱩᱫᱤ ᱜᱚᱜᱚ ᱵᱟᱵᱟ ᱦᱟᱲᱟᱢᱮᱱ ᱠᱷᱟᱡ ᱟᱡ ᱨᱮᱱ ᱜᱤᱫᱽᱨᱟᱹ ᱫᱚ ᱵᱟᱭ ᱥᱮᱵᱟᱭ ᱫᱮᱣᱟ ᱜᱮᱭᱟ᱾ ᱥᱟᱹᱦᱤ ᱠᱟᱱ ᱜᱮᱭᱟ? ᱟᱭᱢᱟ ᱴᱷᱮᱱ ᱧᱮᱞ ᱧᱟᱢᱚᱜ ᱠᱟᱱᱟ᱾ ᱤᱱᱟᱹᱜ ᱜᱚᱜᱚ ᱵᱟᱵᱟ ᱤᱱᱟᱹᱜ ᱠᱟᱹᱴᱤᱡ ᱠᱷᱚᱡ ᱦᱟᱨᱟ ᱠᱮᱫᱮᱭᱟᱭ ᱟᱡ ᱨᱮᱱ ᱜᱤᱫᱽᱨᱟᱹ, ᱤᱠᱟᱹ ᱦᱟᱲᱟᱢᱮᱱ ᱠᱷᱟᱡ ᱚᱠᱟ ᱥᱚᱢᱚᱭ ᱟᱹᱰᱤ ᱡᱟᱹᱨᱩᱨᱟᱛ ᱢᱮᱱᱟᱜ ᱛᱟᱭ ᱥᱮᱵᱟᱣᱟᱜ, ᱩᱱ ᱡᱚᱠᱷᱟᱡ ᱜᱚᱜᱚ ᱵᱟᱵᱟ ᱠᱚᱫᱚ ᱥᱮᱵᱟ ᱵᱟᱠᱚ ᱧᱟᱢ ᱮᱫᱟ, ᱥᱮ ᱵᱟᱝ? ᱟᱨ ᱟᱵᱚᱨᱮᱱ ᱜᱤᱫᱽᱨᱟᱹ ᱠᱚ ᱯᱟᱲᱦᱟᱣ ᱞᱮᱠᱷᱟ ᱥᱮᱫ ᱦᱚᱸ ᱵᱟᱠᱚ ᱫᱷᱮᱭᱟᱱᱮᱫ ᱛᱟᱵᱚᱱᱟ ᱠᱚ, ᱟᱨ ᱟᱵᱚᱣᱟᱜ ᱥᱚᱢᱟᱡᱽ ᱥᱮᱫ ᱦᱚᱸ ᱵᱟᱠᱚ ᱫᱷᱮᱭᱟᱱ ᱫᱟᱠᱚ᱾ ᱟᱫᱚ ᱱᱩᱠᱩ ᱡᱩᱫᱤ ᱜᱤᱫᱽᱨᱟᱹ ᱠᱷᱚᱡ ᱱᱚᱣᱟ ᱪᱮᱫ ᱟᱠᱚ ᱠᱷᱟᱡ ᱵᱚᱱ ᱵᱟᱝ, ᱜᱚᱜᱚ ᱵᱟᱵᱟ ᱦᱚᱸ ᱥᱮᱵᱟ ᱫᱚ ᱡᱟᱹᱨᱩᱲ ᱜᱮ ᱛᱟᱵᱚᱱᱟ, ᱡᱚᱛᱚ ᱨᱚᱠᱚᱢ ᱯᱟᱲᱦᱟᱣ ᱦᱚᱸ ᱡᱟᱹᱨᱩᱲ ᱜᱮ ᱛᱟᱵᱚᱱᱟ᱾ ᱡᱩᱫᱤ ᱱᱚᱣᱟ ᱟᱴᱷᱣᱟᱨ ᱯᱤᱪᱷᱟᱹ ᱚᱱᱟ ᱵᱚᱸᱜᱟ ᱵᱩᱨᱩᱭ ᱠᱷᱟᱡ ᱵᱚᱱ ᱟᱨ ᱱᱚᱣᱟ ᱵᱤᱱᱛᱤ ᱵᱟᱠᱷᱮᱲ ᱩᱱᱠᱩ ᱞᱟᱹᱜᱤᱫ ᱤᱭᱟᱹᱭ ᱠᱷᱟᱡ ᱵᱚᱱ, ᱛᱚᱵᱮ ᱫᱚ ᱪᱮᱫ ᱦᱩᱭᱩᱜᱼᱟ? ᱜᱤᱫᱽᱨᱟᱹ ᱦᱚᱸ ᱢᱚᱡᱽ ᱰᱟᱦᱟᱨ ᱛᱮ ᱛᱟᱲᱟᱢᱟ᱾ ᱟᱫᱚ ᱚᱱᱟ ᱵᱤᱱᱛᱤ ᱵᱟᱠᱷᱮᱲ ᱫᱚ ᱦᱚᱸᱜᱼᱚ ᱱᱚᱝᱠᱟ ᱢᱮᱱᱟᱜ ᱛᱟᱵᱚᱱᱟ᱾ ᱟᱫᱚ ᱡᱚᱛᱚ ᱦᱚᱲ ᱛᱮᱞᱟ ᱤᱫᱤᱭ ᱵᱚᱱ᱾ ᱡᱚᱦᱟᱨ ᱜᱚᱸᱥᱟᱭ ᱢᱟᱨᱟᱝ ᱵᱩᱨᱩ, ᱨᱚᱲ ᱵᱚᱱ᱾ ᱠᱟᱡᱟᱠ ᱛᱮ, ᱠᱟᱡᱟᱠ ᱛᱮ᱾ ᱡᱚᱦᱟᱨ ᱜᱚᱸᱥᱟᱭ ᱢᱟᱨᱟᱝ ᱵᱩᱨᱩ, ᱟᱢ ᱴᱷᱮᱱ ᱞᱮ ᱟᱹᱨᱡᱤᱭᱮᱫ ᱠᱟᱱᱟ, ᱟᱞᱮ ᱫᱚ ᱵᱩᱫ ᱟᱹᱠᱤᱞ, ᱫᱤᱞ ᱟᱨ ᱫᱟᱲᱮ ᱮᱢᱟᱣᱞᱮ ᱢᱮ᱾ ᱡᱮᱢᱚᱱ ᱜᱚᱜᱚ ᱫᱚ, ᱵᱟᱵᱟ ᱫᱚ, ᱵᱚᱭᱦᱟ ᱫᱚ, ᱢᱤᱥᱨᱟ ᱫᱚ, ᱥᱩᱠ ᱨᱮ, ᱫᱩᱠ ᱨᱮ, ᱢᱤᱢᱤᱫ ᱚᱠᱛᱮ ᱨᱮᱞᱮ ᱜᱚᱲᱚ ᱫᱟᱲᱮ ᱠᱚᱢᱟ᱾ ᱡᱟᱦᱟᱸ ᱵᱚᱱ ᱟᱸᱡᱚᱢ ᱠᱮᱫᱟ, ᱚᱸᱰᱮ ᱥᱮᱴᱮᱨ ᱟᱠᱟᱱ ᱟᱛᱳ ᱦᱚᱲ ᱠᱚ ᱟᱹᱰᱤ ᱡᱚᱛᱷᱟᱛ ᱥᱟᱺᱦᱤᱡ ᱛᱮ ᱠᱟᱛᱷᱟᱭ ᱞᱟᱹᱭ ᱵᱩᱡᱷᱟᱹᱣ ᱟᱠᱚ ᱠᱟᱱᱟ᱾ ᱢᱮᱱᱠᱷᱟᱱ ᱱᱤᱛᱚᱜ ᱱᱚᱣᱟ ᱵᱷᱤᱰᱤᱭᱳ ᱟᱢ ᱡᱩᱫᱤ ᱡᱟᱦᱟᱸ ᱠᱷᱚᱱᱮᱢ ᱧᱮᱞᱮᱜᱼᱟ, ᱟᱢ ᱱᱚᱣᱟ ᱤᱫᱤ ᱛᱮ ᱪᱮᱫ ᱮᱢ ᱩᱭᱦᱟᱹᱨᱮᱜᱼᱟ ᱡᱮ ᱥᱟᱱᱛᱟᱞ ᱥᱚᱢᱟᱡᱽ ᱨᱮᱦᱚᱸ ᱮᱴᱟᱜ ᱵᱟᱡᱮ ᱡᱟᱹᱛᱤ ᱠᱚᱣᱟᱜ ᱫᱷᱚᱨᱚᱢ ᱴᱷᱟᱶ ᱞᱮᱠᱟ ᱥᱟᱯᱛᱟᱦᱤᱠ ᱵᱚᱸᱜᱟ ᱵᱩᱨᱩ ᱦᱩᱭᱩᱜ ᱞᱟᱹᱠᱛᱤ ᱥᱮ ᱵᱟᱝ? ᱟᱨ ᱡᱩᱫᱤ ᱥᱟᱯᱛᱟᱦᱤᱠ ᱵᱚᱸᱜᱟ ᱵᱩᱨᱩ ᱦᱩᱭᱩᱜᱼᱟ, ᱮᱱᱠᱷᱟᱡ ᱪᱮᱫ ᱥᱟᱱᱛᱟᱞ ᱥᱚᱢᱟᱡᱽ ᱨᱮᱭᱟᱜ ᱡᱟᱦᱟᱸ ᱵᱚᱸᱜᱟ ᱵᱩᱨᱩ ᱪᱮᱛᱟᱱ ᱦᱩᱰᱤᱧ ᱦᱩᱰᱤᱧ ᱜᱤᱫᱟᱹᱨ ᱠᱚᱣᱟᱜ ᱯᱟᱹᱛᱭᱟᱹᱣ ᱦᱤᱡᱩᱜᱼᱟ ᱟᱨ ᱢᱤᱫ ᱫᱤᱱ ᱥᱟᱱᱛᱟᱞ ᱥᱚᱢᱟᱡᱽ ᱨᱮᱭᱟᱜ ᱡᱟᱦᱟᱸ ᱵᱚᱸᱜᱟ ᱵᱩᱨᱩ ᱴᱷᱟᱶ, ᱚᱱᱟ ᱦᱚᱸ ᱯᱟᱞᱮᱱ ᱱᱟᱯᱟᱭᱚᱜᱼᱟ? ᱱᱚᱣᱟ ᱤᱫᱤ ᱛᱮ ᱟᱢᱟᱜ ᱨᱟᱭ ᱠᱚᱢᱮᱱᱴ ᱵᱚᱠᱥ ᱨᱮ ᱠᱚᱢᱮᱱᱴ ᱠᱟᱛᱮ ᱮᱢ ᱞᱟᱹᱭᱟ᱾ ᱥᱟᱶᱛᱮ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ᱾ ᱡᱟᱦᱟᱸ ᱟᱛᱳ ᱨᱮ ᱱᱤᱛ ᱫᱷᱟᱹᱨᱤᱡ ᱥᱟᱯᱛᱟᱦᱤᱠ ᱵᱚᱸᱜᱟ ᱵᱩᱨᱩ ᱵᱟᱝ ᱮᱦᱚᱵ ᱠᱟᱱ, ᱡᱟᱛᱮ ᱚᱸᱰᱮᱱ ᱠᱚ ᱢᱟᱹᱡᱷᱤ ᱵᱟᱵᱟ, ᱱᱟᱭᱠᱮ ᱵᱟᱵᱟ ᱥᱟᱶᱛᱮ ᱚᱱᱟ ᱟᱛᱳ ᱨᱮᱱ ᱦᱚᱲ ᱠᱚ ᱚᱱᱟ ᱟᱛᱳ ᱨᱮᱦᱚᱸ ᱞᱚᱜᱚᱱ ᱠᱷᱚᱱ ᱞᱚᱜᱚᱱ ᱥᱟᱯᱛᱟᱦᱤᱠ ᱵᱚᱸᱜᱟ ᱵᱩᱨᱩ ᱠᱚ ᱮᱦᱚᱵ ᱫᱟᱲᱮᱜ ᱟᱨ ᱥᱟᱱᱛᱟᱞ ᱥᱚᱢᱟᱡᱽ ᱨᱮᱱ ᱜᱤᱫᱟᱹᱨ ᱠᱚ ᱡᱟᱦᱟᱸ ᱮᱴᱟᱜ ᱫᱷᱚᱨᱚᱢ ᱥᱮ ᱮᱴᱟᱜ ᱫᱷᱚᱨᱚᱢ ᱨᱮᱱ ᱵᱚᱸᱜᱟ ᱵᱩᱨᱩ ᱥᱮᱫ ᱠᱚ ᱜᱚᱭᱚᱱᱚᱜ ᱠᱟᱱ, ᱡᱟᱛᱮ ᱚᱱᱟ ᱨᱚᱠᱟᱣ ᱫᱟᱲᱮᱜ ᱟᱨ ᱡᱟᱦᱮᱨ ᱵᱚᱸᱜᱟ ᱥᱟᱱᱛᱟᱲ ᱠᱚ ᱡᱮᱢᱚᱱ ᱢᱤᱫ ᱟᱠᱚᱨᱮᱱ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱦᱤᱡᱩᱜ, ᱚᱱᱟ ᱤᱫᱤ ᱛᱮ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ ᱟᱨ ᱟᱯᱮᱭᱟᱜ ᱨᱟᱭ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱟᱨᱦᱚᱸ ᱱᱚᱝᱠᱟ ᱜᱮ ᱫᱤᱱᱟᱹᱢ ᱦᱤᱞᱳᱜ ᱵᱚᱱ ᱧᱟᱯᱟᱢᱟ ᱥᱟᱱᱛᱷᱟᱞᱤ ᱠᱷᱚᱵᱚᱨ ᱛᱟᱞᱟᱛᱮ᱾ ᱡᱚᱦᱟᱨ᱾